ᱚᱲᱟᱜ ᱠᱷᱚᱱ ᱫᱚ ᱠᱩᱥᱤ ᱨᱟᱹᱥᱠᱟᱹᱣᱟᱱ ᱛᱮ ᱦᱤᱡᱩᱜ ᱢᱮ᱾ ᱩᱱᱤ ᱱᱚᱰᱮ ᱟᱸᱡᱚᱢ ᱠᱮᱫᱮᱭᱟ, ᱩᱱᱤ ᱫᱚ ᱠᱩᱥᱤ ᱨᱟᱹᱥᱠᱟᱹ ᱥᱟᱞᱟᱜ ᱠᱤᱨᱤᱧ ᱠᱮᱫᱟ᱾ ᱥᱟᱱᱟᱢ ᱮᱢ ᱛᱟᱦᱮᱸ ᱠᱟᱱ ᱛᱟᱭᱟ, ᱤᱠᱟᱹ ᱜᱤᱰᱤ ᱦᱚᱴᱚ ᱠᱟᱫᱟ, ᱚᱲᱟᱜ ᱫᱩᱣᱟᱹᱨ ᱤᱠᱟᱹ ᱜᱤᱰᱤ ᱦᱚᱴᱚ ᱠᱟᱫᱟ, ᱤᱠᱟᱹ ᱦᱚᱴᱚ ᱠᱟᱫᱟ, ᱡᱚᱢ ᱦᱤᱲᱤᱧ ᱠᱮᱫᱟ, ᱤᱠᱟᱹ ᱦᱚᱴᱚ ᱠᱟᱫᱟ, ᱪᱟᱵᱟᱭᱮᱱᱟ᱾ ᱨᱟᱹᱥᱠᱟᱹ ᱥᱟᱞᱟᱜ ᱦᱮᱡ ᱮᱱᱟ, ᱨᱟᱹᱥᱠᱟᱹ ᱥᱟᱞᱟᱜ᱾ ᱟᱵᱚ ᱚᱲᱟᱜ ᱠᱷᱚᱱ ᱚᱠᱟ ᱞᱮᱠᱟᱱ ᱚᱱᱛᱚᱨᱟᱱ ᱛᱮᱵᱚᱱ ᱦᱤᱡᱩᱜ ᱠᱟᱱᱟ ᱜᱤᱨᱡᱟᱹ ᱞᱟᱹᱜᱤᱫ, ᱥᱮᱨᱢᱟ ᱨᱟᱡᱽ ᱨᱮ ᱥᱮᱞᱮᱫᱚᱜ ᱞᱟᱹᱜᱤᱫ, ᱢᱤᱥᱨᱟ ᱨᱮ ᱥᱮᱞᱮᱫᱚᱜ ᱞᱟᱹᱜᱤᱫ, ᱡᱤᱥᱩ ᱧᱟᱯᱟᱢ ᱞᱟᱹᱜᱤᱫ, ᱥᱮᱨᱢᱟ ᱨᱟᱡᱽ ᱨᱮ ᱟᱠᱷᱲᱟ ᱧᱟᱢᱮ ᱞᱟᱹᱜᱤᱫ ᱪᱮᱫ ᱞᱮᱠᱟ ᱢᱚᱱᱮᱭᱟᱱ ᱛᱮᱵᱚᱱ ᱦᱤᱡᱩᱜ ᱠᱟᱱᱟ ᱚᱲᱟᱜ ᱠᱷᱚᱱ? ᱚᱠᱟ ᱞᱮᱠᱟᱱ ᱢᱚᱱᱮᱭᱟᱱ ᱛᱮᱵᱚᱱ ᱦᱤᱡᱩᱜ ᱠᱟᱱᱟ? ᱨᱟᱹᱥᱠᱟᱹ ᱥᱟᱞᱟᱜ ᱵᱚᱱ ᱦᱤᱡᱩᱜ ᱠᱟᱱᱟ ᱥᱮ ᱵᱟᱝ? ᱦᱚᱨ ᱨᱮ ᱦᱟᱸᱜ ᱦᱟᱹᱱᱤ ᱚᱱᱠᱟᱭᱟ, ᱱᱩᱭ ᱪᱤᱱᱛᱟᱹᱭᱟ, ᱦᱟᱹᱱᱤ ᱚᱱᱠᱟᱭᱟ, ᱵᱟᱲᱟᱭᱟᱢ ᱱᱟ, ᱵᱟᱲᱟᱭᱟᱢ ᱱᱟ, ᱚᱱᱮ ᱚᱱᱠᱟ ᱵᱷᱟᱵᱽ᱾ जानते हैं, वो ना, वो ना, वो ना, वो ना, ᱦᱟᱱᱟ, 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 ᱦᱟᱱᱟ᱾ ᱟᱭᱢᱟ ᱫᱚ ᱚᱱᱠᱟ ᱪᱤᱱᱛᱟᱹᱭᱟ᱾ ᱚᱠᱟ ᱞᱮᱠᱟᱱ ᱚᱱᱛᱚᱨᱟᱱ ᱛᱮᱢ ᱦᱤᱡᱩᱜ ᱠᱟᱱᱟ? ᱪᱮᱫ ᱫᱤᱥᱟᱹ ᱠᱩᱫᱩᱢ ᱟᱹᱜᱩᱭᱮᱫᱟ ᱦᱚᱨ ᱦᱚᱨ ᱛᱮ? ᱪᱮᱫ ᱚᱱᱛᱚᱨᱟᱱ ᱛᱮᱢ ᱜᱤᱨᱡᱟᱹᱢ ᱦᱤᱡᱩᱜ ᱠᱟᱱᱟ? ᱚᱠᱟ ᱪᱤᱱᱛᱟᱹ ᱛᱮ? ᱦᱟᱱᱮ ᱵᱟᱹᱲᱤᱡ ᱟᱜ ᱵᱮᱣᱦᱟᱨ ᱟᱱ ᱛᱮᱜᱮ, ᱦᱟᱹᱱᱤ ᱯᱷᱳᱱ ᱮᱜᱮᱨ ᱠᱮᱫᱮ ᱜᱮ ᱦᱟᱸᱜ, ᱦᱟᱹᱱᱤ ᱯᱷᱳᱱ ᱪᱮᱫ ᱮᱢ ᱮᱜᱮᱨ ᱠᱮᱫᱮ ᱜᱮ ᱦᱟᱸᱜ, ᱟᱨ ᱢᱟᱱᱮ ᱠᱟᱛᱷᱟ ᱪᱮᱫ ᱠᱟᱱ ᱜᱮ? ᱚᱱᱮ ᱚᱱᱠᱟ ᱚᱱᱛᱚᱨᱟᱱ ᱛᱮ ᱟᱢ ᱜᱤᱨᱡᱟᱹᱢ ᱦᱤᱡᱩᱜ ᱠᱟᱱᱟ᱾ ᱤᱥᱚᱨ ᱵᱷᱚᱨ ᱮᱢᱟᱢ ᱜᱮᱭᱟ᱾ ᱥᱟᱹᱨᱤ ᱨᱟᱹᱥᱠᱟᱹᱢ ᱧᱟᱢᱟ? ᱥᱮᱨᱢᱟ ᱨᱟᱡᱽ ᱨᱮ ᱥᱟᱹᱨᱤ ᱨᱟᱹᱥᱠᱟᱹᱢ ᱧᱟᱢᱟ? ᱵᱟᱢ ᱧᱟᱢᱟ᱾ ᱞᱤᱪᱟᱹᱲ ᱱᱟᱢ, ᱛᱷᱟᱠᱟᱣ ᱱᱟᱢ, ᱠᱚᱢᱡᱳᱨ ᱱᱟᱢ, ᱱᱤᱨᱟᱹᱭ ᱱᱟᱢ, ᱵᱟᱢ ᱧᱟᱢᱟ᱾ ᱪᱮᱫ ᱞᱮᱠᱟᱢ ᱦᱮᱡ ᱞᱮᱱᱟ, ᱧᱟᱢ, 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 ᱚᱱᱠᱟ ᱜᱮ ᱨᱩᱣᱟᱹᱲ ᱪᱟᱞᱟᱜ, ᱧᱟᱢ, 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 ᱚᱱᱠᱟ ᱨᱩᱣᱟᱹᱲ ᱪᱟᱞᱟᱜ᱾ ᱪᱮᱫ ᱞᱮᱠᱟ ᱚᱱᱛᱚᱨᱟᱱ ᱛᱮᱢ ᱦᱮᱡ ᱞᱮᱱᱟ, ᱚᱱᱠᱟ ᱜᱮ ᱨᱩᱣᱟᱹᱲ ᱪᱟᱞᱟᱜᱼᱟ᱾ ᱢᱮᱭᱟᱣ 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 ᱠᱟᱛᱮᱢ ᱦᱮᱡ ᱞᱮᱱᱟ, ᱢᱮᱭᱟᱣ ᱢᱮᱭᱟᱣ ᱠᱟᱛᱮ ᱛᱮᱦᱮᱧ ᱱᱤᱥᱟᱹ ᱪᱮᱫ ᱦᱚᱸ ᱵᱩᱡᱷᱟᱹᱣ ᱞᱮᱱᱟ, ᱪᱮᱫ ᱞᱮᱠᱟᱢ ᱟᱴᱠᱟᱨ ᱞᱮᱱᱟ, ᱟᱨ ᱵᱮᱠᱟᱨ ᱦᱮᱡ ᱮᱱᱟ, ᱚᱲᱟᱜ ᱛᱮ ᱱᱟᱹᱲᱤ ᱪᱤᱠᱟ ᱠᱮᱭᱟ, ᱦᱟᱱᱮ ᱱᱤᱭᱟᱹ ᱠᱮᱭᱟ, ᱵᱮᱠᱟᱨ 2 ᱜᱷᱚᱱᱴᱟ ᱵᱮᱠᱟᱨ ᱦᱮᱡ ᱢᱮᱭᱟᱣ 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 ᱨᱩᱣᱟᱹᱲ ᱪᱟᱞᱟᱣ ᱮᱱᱟ᱾ ᱪᱮᱫ ᱦᱚᱸ ᱵᱟᱝ ᱧᱟᱢ ᱞᱮᱱᱟ᱾ ᱧᱟᱢ ᱧᱟᱢ ᱧᱟᱢ, ᱪᱮᱫ ᱧᱟᱢ ᱧᱟᱢ ᱦᱚᱸ ᱵᱟᱝ ᱦᱩᱭ ᱞᱮᱱᱟ᱾ ᱟᱨᱚ ᱚᱱᱠᱟ ᱜᱮᱧ ᱨᱩᱣᱟᱹᱲ ᱪᱟᱞᱟᱣ ᱮᱱᱟ᱾ ᱟᱨ ᱚᱲᱟᱜ ᱪᱟᱞᱟᱣ ᱠᱟᱛᱮ, "ᱟᱭ, ᱟᱭ, ᱟᱭ, ᱱᱩᱭ ᱮᱜᱮᱨᱮᱭᱟ, ᱱᱩᱭ ᱮᱜᱮᱨᱮᱭᱟ, ᱡᱚᱢ ᱜᱮ ᱛᱟᱢᱟ, ᱦᱟᱱᱟ ᱜᱮ ᱛᱟᱢᱟ᱾" ᱚᱠᱟ ᱞᱮᱠᱟᱱ ᱢᱚᱱᱮᱭᱟ? ᱟᱨᱦᱚᱸ ᱚᱲᱟᱜ ᱪᱟᱞᱟᱣ ᱠᱟᱛᱮ ᱩᱱᱤ ᱜᱤᱫᱽᱨᱟᱹ ᱮᱜᱮᱨᱮᱭᱟ, ᱩᱱᱤ ᱮᱜᱮᱨᱮᱭᱟ᱾ ᱚᱠᱟ ᱞᱮᱠᱟ ᱚᱱᱛᱚᱨᱟᱱ ᱛᱮᱢ ᱦᱮᱡ ᱞᱮᱱᱟ, ᱚᱱᱠᱟᱢ ᱨᱩᱣᱟᱹᱲ ᱪᱟᱞᱟᱣ ᱮᱱᱟ᱾ ᱪᱮᱫ ᱵᱚᱫᱚᱞ ᱯᱚᱨᱤᱵᱚᱨᱛᱚᱱ ᱵᱟᱝ ᱧᱟᱢ ᱮᱱᱟ᱾ ᱠᱩᱥᱤ ᱨᱟᱹᱥᱠᱟᱹ ᱚᱱᱛᱚᱨ, ᱯᱚᱨᱤᱵᱚᱨᱛᱚᱱ, ᱢᱤᱢᱤᱫ ᱵᱤᱥᱣᱚ ᱯᱚᱨᱡᱚᱱᱛᱚ ᱟᱢ ᱡᱮᱢᱚᱱᱮᱢ ᱯᱚᱨᱤᱵᱚᱨᱛᱚᱱᱚᱜ, 5% ᱦᱚᱸ ᱱᱟᱥᱮᱱᱟᱜ ᱡᱮᱢᱚᱱᱮᱢ ᱵᱚᱫᱚᱞᱚᱜ, ᱱᱟᱥᱮᱱᱟᱜ ᱦᱚᱸ ᱵᱚᱫᱚᱞᱚᱜ ᱦᱩᱭᱩᱜ ᱛᱟᱢ᱾ ᱨᱚᱲ ᱱᱟᱥᱮᱱᱟᱜ ᱥᱤᱵᱤᱞᱚᱜ ᱛᱟᱢ, ᱵᱮᱣᱦᱟᱨ ᱥᱮ ᱥᱤᱵᱤᱞᱚᱜ ᱛᱟᱢ, ᱱᱟᱥᱮᱱᱟᱜ ᱦᱚᱸ ᱥᱤᱵᱤᱞᱚᱜ ᱛᱟᱢ, ᱢᱤᱢᱤᱫ ᱵᱤᱥᱣᱚ ᱯᱚᱨᱡᱚᱱᱛᱚ 2% ᱦᱚᱸ, 100 ᱫᱚ ᱵᱟᱹᱧ ᱠᱷᱚᱡᱚᱜ ᱠᱟᱱᱟ, 2%᱾ ᱛᱤᱦᱤᱧᱟᱜ ᱨᱮ 2%, ᱛᱤᱦᱤᱧᱟᱜ ᱨᱮ ᱟᱫᱷᱟ ᱯᱨᱚᱛᱤᱥᱚᱛ, ᱱᱟᱥᱮᱱᱟᱜ ᱯᱨᱚᱛᱤᱥᱚᱛ, ᱢᱤᱫ ᱠᱟᱹᱴᱤᱡ ᱜᱟᱱ ᱦᱚᱸ ᱥᱚᱫᱚᱨ ᱯᱚᱨᱤᱵᱚᱨᱛᱚᱱᱚᱜ ᱢᱮ, ᱨᱟᱹᱥᱠᱟᱹ ᱢᱚᱱᱮᱭ ᱢᱮ᱾ ᱵᱷᱚᱠᱛᱤ ᱢᱚᱱᱮᱭᱟᱱ ᱛᱮ, ᱨᱟᱹᱥᱠᱟᱹ ᱢᱚᱱᱮᱭᱟᱱ ᱛᱮ, ᱤᱥᱚᱨ ᱵᱟᱵᱟᱢ ᱧᱟᱯᱟᱢ ᱦᱤᱡᱩᱜ ᱠᱟᱱᱟ, ᱟᱲᱟᱝ ᱟᱸᱡᱚᱢ ᱦᱤᱡᱩᱜ ᱠᱟᱱᱟ, ᱡᱤᱥᱩ ᱧᱟᱯᱟᱢ ᱦᱤᱡᱩᱜ ᱠᱟᱱᱟ, ᱠᱩᱥᱤ ᱨᱟᱹᱥᱠᱟᱹ ᱛᱮ᱾ ᱡᱤᱥᱩᱢ ᱧᱟᱯᱟᱢ ᱫᱮ ᱠᱟᱱᱟ ᱠᱩᱥᱤ ᱨᱟᱹᱥᱠᱟᱹ ᱛᱮ᱾ ᱟᱛᱟᱝ ᱫᱮ ᱠᱟᱱᱟ ᱠᱩᱥᱤ ᱨᱟᱹᱥᱠᱟᱹ ᱛᱮ, ᱵᱷᱚᱠᱛᱤ, ᱱᱤᱯᱩᱴ, ᱛᱷᱚᱲᱟ ᱢᱚᱱ ᱚᱱᱛᱚᱨᱟᱱ ᱛᱮ᱾ ᱡᱩᱫᱤ ᱟᱢ ᱫᱚ ᱵᱷᱚᱠᱛᱤ, ᱱᱤᱯᱩᱴ, ᱛᱷᱚᱲᱟ ᱢᱚᱱᱮ ᱚᱱᱛᱚᱨ ᱛᱮ ᱢᱤᱫᱴᱮᱱ ᱵᱤᱥᱣᱚ ᱯᱩᱡᱟᱹ ᱨᱮᱢ ᱥᱮᱱ ᱞᱮᱱᱠᱷᱟᱱ, ᱮᱦᱚᱵ ᱠᱷᱚᱱ ᱢᱩᱪᱟᱹᱫ ᱦᱟᱹᱵᱤᱡ, ᱚᱱᱟ ᱢᱟ ᱡᱤᱭᱚᱱ ᱨᱮᱭᱟᱜ ᱮᱠᱫᱚᱢ 100% ᱢᱮᱛᱟᱜ ᱢᱮ ᱵᱟᱝ ᱦᱤᱲᱤᱧᱚᱜ ᱞᱮᱠᱟᱱ ᱵᱤᱥᱣᱚ ᱯᱩᱡᱟᱹ ᱛᱟᱦᱮᱱ ᱛᱟᱢᱟ᱾ ᱵᱟᱢ ᱦᱤᱲᱤᱧ ᱫᱟᱲᱮᱭᱟᱜᱼᱟ᱾ ᱚᱱᱟ ᱠᱩᱥᱤ ᱨᱟᱹᱥᱠᱟᱹ ᱨᱮᱢ ᱥᱮᱞᱮᱫ ᱞᱮᱱᱠᱷᱟᱱ, ᱥᱟᱞᱟᱜ ᱮᱢ ᱥᱮᱞᱮᱫ ᱞᱮᱱᱠᱷᱟᱱ, ᱨᱟᱡᱽᱢᱤᱥᱛᱨᱤ ᱨᱮᱢ ᱥᱮᱞᱮᱫ ᱞᱮᱱᱠᱷᱟᱱ, ᱥᱮᱨᱢᱟ ᱨᱟᱡᱽ ᱨᱮᱢ ᱥᱮᱞᱮᱫ ᱞᱮᱱᱠᱷᱟᱱ, ᱚᱱᱟ ᱫᱚ ᱡᱤᱱᱫᱜᱤ ᱵᱷᱳᱨ ᱛᱟᱦᱮᱱ ᱛᱟᱢᱟ᱾ ᱢᱤᱫᱴᱮᱱ ᱵᱤᱥᱣᱚ ᱯᱩᱡᱟᱹ, ᱜᱚᱴᱟ ᱥᱚᱲᱟ ᱢᱚᱱᱮᱭᱟᱱ ᱛᱮ ᱥᱮᱞᱮᱫᱚᱜ, ᱨᱟᱹᱥᱠᱟᱹ ᱥᱟᱞᱟᱜ ᱥᱮᱞᱮᱫᱚᱜ ᱢᱮ, ᱥᱟᱯᱲᱟᱣ ᱠᱟᱛᱮ ᱥᱮᱞᱮᱫᱚᱜ ᱢᱮ᱾ ᱫᱩᱞᱟᱹᱲ ᱠᱟᱛᱮ ᱫᱮᱞᱟ ᱛᱮᱦᱮᱧ ᱱᱚᱣᱟ ᱵᱤᱥᱣᱚ ᱯᱩᱡᱟᱹ ᱟᱵᱚ ᱢᱤᱫ ᱫᱚ ᱡᱤᱥᱩ ᱫᱚ ᱥᱮᱨᱢᱟ ᱨᱟᱡᱽ ᱢᱤᱥᱛᱨᱤ ᱟᱛᱟᱝ ᱠᱟᱛᱮ ᱵᱚᱱ ᱞᱟᱹᱜᱤᱫ ᱥᱟᱯᱲᱟᱣ ᱵᱚᱱ ᱠᱟᱱᱟ᱾ ᱥᱮᱨᱢᱟ ᱨᱟᱡᱽ ᱦᱮᱡ ᱥᱩᱨ ᱠᱟᱱᱟ, ᱥᱮᱨᱢᱟ ᱨᱟᱡᱽ ᱥᱩᱨ ᱠᱟᱱᱟ᱾ ᱟᱛᱟᱝ ᱠᱟᱛᱮ ᱵᱚᱱ ᱞᱟᱹᱜᱤᱫ ᱥᱟᱯᱲᱟᱣ ᱵᱚᱱ ᱠᱟᱱᱟ᱾ ᱟᱵᱚ ᱚᱱᱛᱚᱨ ᱵᱚᱱ ᱥᱟᱯᱲᱟᱣ ᱛᱟᱵᱚᱱ ᱢᱟ, ᱟᱵᱚ ᱚᱱᱛᱚᱨ ᱵᱚᱱ ᱥᱟᱯᱲᱟᱣ ᱛᱟᱵᱚᱱ ᱢᱟ, ᱥᱮᱨᱢᱟ ᱨᱟᱡᱽ ᱨᱮ ᱞᱮᱠ ᱢᱟᱱ ᱵᱚᱱ ᱦᱩᱭᱩᱜ, ᱥᱮᱨᱢᱟ ᱵᱷᱚᱡᱽ ᱨᱮ ᱫᱩᱲᱩᱵ ᱞᱟᱹᱜᱤᱫ ᱞᱮᱠ ᱢᱟᱱ ᱵᱚᱱ ᱦᱩᱭᱩᱜ᱾ ᱫᱮᱞᱟ ᱚᱱᱟ ᱢᱤᱥᱚᱱ ᱨᱮ ᱱᱚᱣᱟ ᱫᱚ ᱤᱥᱚᱨ ᱯᱨᱟᱨᱛᱷᱚᱱᱟ ᱫᱟᱲᱮ ᱵᱚᱱ ᱥᱟᱱᱟᱢ᱾